ᱱᱚᱣᱟ ᱟᱹᱛᱩ ᱨᱮᱱᱟᱜ ᱧᱩᱛᱩᱢ ᱫᱚ ᱩᱫᱟᱹᱞ ᱟᱹᱛᱩ ᱟᱨ ᱟᱹᱞᱤᱧᱟᱜ ᱧᱩᱛᱩᱢ ᱦᱚᱸ ᱦᱩᱭᱩᱜ ᱠᱟᱱᱟ ᱥᱤᱝᱨᱟᱹᱭ ᱢᱩᱨᱢᱩ᱾ ᱟᱨ ᱱᱚᱰᱮᱱᱟᱜ ᱵᱚᱸᱜᱟ ᱵᱩᱨᱩ ᱵᱤᱥᱚᱭ ᱛᱮ ᱠᱤᱪᱷᱩ ᱵᱤᱱ ᱞᱟᱹᱭ ᱧᱚᱜᱟ, ᱛᱤᱱᱟᱹᱜ ᱩᱢᱮᱨ ᱠᱷᱚᱱᱟᱜ ᱱᱟᱦᱟᱜ ᱱᱚᱰᱮ ᱠᱚ ᱵᱚᱸᱜᱟ ᱵᱩᱨᱩ ᱟᱹᱜᱩ ᱟᱠᱟᱫ, ᱱᱚᱰᱮ ᱵᱚᱸᱜᱟ ᱵᱩᱨᱩ ᱠᱟᱛᱮ ᱱᱩᱠᱩ ᱡᱟᱦᱟᱸ ᱛᱤᱱᱟᱹᱜ ᱜᱮ ᱵᱷᱚᱠᱛᱚ ᱢᱮᱱᱟᱜ ᱠᱚᱣᱟ, ᱛᱤᱱᱟᱹᱜ ᱥᱚᱯᱷᱚᱞ ᱠᱚ ᱧᱟᱢ ᱟᱠᱟᱫ, ᱟᱹᱵᱤᱱᱟᱜ ᱢᱮᱫ ᱥᱟᱢᱟᱝ ᱨᱮ ᱡᱟᱦᱟᱸ ᱛᱤᱱᱟᱹᱜ ᱵᱤᱱ ᱱᱟᱦᱟᱜ ᱵᱤᱱ ᱵᱟᱰᱟᱭᱟ, ᱚᱱᱟ ᱵᱤᱱ ᱞᱟᱹᱭᱟ᱾ ᱟᱹᱞᱤᱧ ᱫᱚ ᱱᱚᱣᱟ ᱫᱚ ᱛᱟᱹᱞᱤᱧ ᱢᱟᱱᱥᱤᱠ ᱛᱟᱦᱮᱸ ᱠᱟᱱ ᱛᱟᱹᱞᱤᱧᱟ, ᱪᱤᱱᱱᱟᱹᱭ ᱞᱤᱧ ᱪᱟᱞᱟᱣᱟ, ᱪᱤᱱᱱᱟᱹᱭ ᱨᱮᱞᱤᱧ ᱟᱫ ᱞᱮᱱᱟ᱾ ଯେତିକି ସବସ୍କ୍ରାଇବ୍ ଅଛନ୍ତି। ହଁ ସାର୍। ଆଉ ଆପଣଙ୍କର ମତାମତ ଅନୁସାରେ ଆପଣଙ୍କୁ ମୋ ଦର୍ଶକଙ୍କୁ କ'ଣ କହିବାକୁ ଚାହୁଁଛନ୍ତି? ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱩᱫᱟᱹᱞ ᱟᱹᱛᱩ ᱨᱮ ᱵᱩᱨᱩ ᱵᱚᱸᱜᱟ ᱦᱩᱭᱩᱜ ᱠᱟᱱᱟ, ᱟᱨ ᱵᱩᱨᱩ ᱵᱚᱸᱜᱟ ᱨᱮ ᱛᱤᱱᱟᱹᱜ ᱱᱟᱦᱟᱜ ᱠᱚ ᱡᱟᱣᱨᱟᱜ ᱠᱟᱱᱟ ᱟᱨ ᱪᱮᱫ ᱞᱮᱠᱟ ᱵᱚᱸᱜᱟ ᱵᱩᱨᱩ ᱠᱚ ᱚᱠᱟ ᱠᱚᱨᱮ ᱱᱟᱦᱟᱜ ᱠᱚ ᱵᱚᱸᱜᱟ ᱵᱩᱨᱩᱭᱮᱫᱼᱟ, ᱚᱱᱟ ᱠᱚᱨᱮ ᱱᱟᱦᱟᱜ ᱵᱚ ᱥᱮᱴᱮᱨᱚᱜᱼᱟ, ᱚᱱᱟ ᱠᱚ ᱱᱟᱦᱟᱜ ᱵᱚ ᱧᱮᱞ ᱟᱹᱜᱩᱭᱟ᱾ ᱱᱚᱜᱼᱚᱭ ᱱᱟᱦᱟᱜ ᱱᱚᱣᱟ ᱡᱟᱦᱟᱸ ᱡᱟᱭᱜᱟ ᱵᱚᱱ ᱧᱮᱞᱮᱜᱼᱟ, ᱚᱱᱟ ᱫᱚ ᱩᱫᱟᱹᱞ ᱠᱟᱱᱟ᱾ ᱟᱨ ᱦᱟᱱᱟ ᱪᱮᱛᱟᱱ ᱥᱮᱫ ᱨᱮ ᱵᱩᱨᱩ ᱧᱮᱞᱚᱜ ᱠᱟᱱᱟ, ᱚᱸᱰᱮ ᱵᱚᱸᱜᱟ ᱦᱩᱭᱩᱜᱼᱟ᱾ ᱟᱨ ᱱᱚᱣᱟ ᱫᱚ ᱢᱮᱱ ᱜᱮᱴ ᱠᱟᱱᱟ᱾ ᱟᱨ ᱱᱚᱰᱮ ᱫᱚ ᱡᱟᱦᱟᱸ ᱛᱤᱱᱟᱹᱜ ᱱᱚᱰᱮ ᱱᱟᱦᱟᱜ ᱡᱟᱦᱟᱸ ᱵᱟᱠᱚ ᱴᱤᱠᱤᱴ ᱟᱠᱟᱫ ᱠᱚ, ᱩᱱᱠᱩ ᱠᱚᱫᱚ ᱚᱱᱟ ᱥᱴᱮᱱᱰ ᱨᱮᱠᱚ ᱫᱚᱦᱚ ᱦᱚᱪᱚᱭᱮᱫ ᱠᱚᱣᱟ᱾ ᱟᱨ ᱡᱟᱦᱟᱸᱭ ᱠᱤ ᱵᱟᱭᱤᱠ ᱠᱚᱛᱮ ᱱᱟᱦᱟᱜ ᱠᱚ ᱦᱮᱡ ᱟᱠᱟᱱᱟ, ᱚᱱᱠᱟ ᱢᱟ ᱱᱟᱦᱟᱜ ᱟᱹᱰᱤ ᱢᱟᱨᱟᱝ ᱡᱟᱭᱜᱟ ᱨᱮᱱ ᱠᱚ ᱱᱟᱦᱟᱜ ᱠᱚ ᱦᱤᱡᱩᱜ ᱜᱮᱭᱟ ᱱᱚᱰᱮ, ᱡᱟᱦᱟᱸ ᱠᱤ ᱵᱤᱦᱟᱨ ᱠᱚᱨᱮᱱ ᱟᱨ ᱵᱮᱝᱜᱚᱞ ᱠᱚᱨᱮᱱ ᱦᱚᱸᱠᱚ ᱦᱤᱡᱩᱜᱼᱟ᱾ ᱛᱚ ᱵᱟᱭᱤᱠ ᱠᱚᱫᱚ ᱵᱟᱭᱤᱠ ᱥᱴᱮᱱᱰ ᱚᱸᱰᱮ ᱢᱮᱱᱟᱜᱼᱟ᱾ ᱡᱟᱦᱟᱸᱭ ᱠᱚ ᱚᱱᱟ ᱥᱴᱮᱱᱰ ᱨᱮ ᱫᱚᱦᱚ ᱥᱟᱱᱟ ᱠᱚᱣᱟ, ᱩᱱᱠᱩ ᱫᱚ ᱥᱴᱮᱱᱰ ᱨᱮᱠᱚ ᱫᱚᱦᱚᱭᱟ᱾ ᱟᱨ ᱱᱚᱰᱮ ᱡᱟᱦᱟᱸ ᱛᱤᱱᱟᱹᱜ ᱱᱟᱦᱟᱜ ᱱᱤᱛᱤ ᱱᱤᱭᱚᱢ ᱢᱮᱱᱟᱜᱼᱟ ᱱᱚᱣᱟ ᱩᱫᱟᱹᱞ ᱟᱹᱛᱩ ᱨᱮᱭᱟᱜ, ᱛᱚ ᱱᱤᱦᱟᱹᱛᱤ ᱟᱠᱚᱣᱟᱜ ᱩᱫᱟᱹᱞ ᱟᱹᱛᱩ ᱨᱮᱭᱟᱜ ᱱᱤᱛᱤ ᱱᱤᱭᱚᱢ ᱢᱟ ᱱᱟᱦᱟᱜ ᱱᱤᱦᱟᱹᱛᱤ ᱟᱠᱚ ᱱᱟᱦᱟᱜ ᱠᱚ ᱛᱚᱞ ᱫᱚᱦᱚᱭ ᱜᱮᱭᱟ, ᱚᱱᱟ ᱤᱫᱤ ᱠᱟᱛᱮ ᱥᱴᱮᱱᱰ ᱠᱚ ᱫᱚᱦᱚ ᱟᱠᱟᱫᱼᱟ᱾ ᱟᱨ ᱫᱤᱥᱚᱢ ᱦᱚᱲ ᱠᱚᱦᱚᱸ ᱱᱚᱣᱟᱧ ᱠᱷᱚᱡᱚᱜᱼᱟ, ᱡᱟᱦᱟᱸ ᱠᱤ ᱥᱴᱮᱱᱰ ᱨᱮᱵᱚ ᱫᱚᱦᱚ ᱞᱮᱠᱷᱟᱱ ᱱᱟᱯᱟᱭᱚᱜᱼᱟ, ᱡᱟᱦᱟᱸ ᱠᱤ ᱟᱫᱚᱜᱼᱟ ᱮᱢᱟᱱᱚᱜᱼᱟ, ᱚᱱᱟ ᱤᱫᱤ ᱠᱟᱛᱮ ᱤᱧᱟᱹᱜ ᱢᱮᱱ ᱫᱚ ᱦᱩᱱᱟᱹᱝ ᱥᱴᱮᱱᱰ ᱨᱮᱵᱚ ᱫᱚᱦᱚᱭ ᱠᱷᱟᱱ ᱫᱚ ᱱᱟᱯᱟᱭᱚᱜᱼᱟ᱾ ᱟᱨ ᱱᱚᱜᱼᱚ ᱱᱟ ᱯᱟᱦᱴᱟ ᱨᱮᱫᱚ ᱱᱟᱦᱟᱜ ᱡᱟᱦᱟᱸ ᱠᱤ ᱪᱟᱨ ᱪᱩᱠᱤᱭᱟᱹ ᱢᱟᱨᱟᱝ ᱜᱟᱹᱰᱤ ᱱᱟᱦᱟᱜ ᱠᱚ ᱫᱚᱦᱚ ᱟᱠᱟᱫᱼᱟ, ᱟᱨ ᱚᱱᱟ ᱫᱚ ᱢᱟᱨᱟᱝ ᱪᱟᱠᱟ ᱪᱟᱨ ᱪᱩᱠᱤᱭᱟᱹ ᱥᱴᱮᱱᱰ ᱠᱟᱱᱟ ᱱᱟᱦᱟᱜ᱾ ᱡᱟᱦᱟᱸᱭ ᱠᱤ ᱪᱟᱨ ᱪᱩᱠᱤᱭᱟᱹ ᱠᱚᱛᱮ ᱵᱚ ᱦᱤᱡᱩᱜᱼᱟ, ᱮᱱᱠᱷᱟᱱ ᱫᱚ ᱥᱴᱮᱱᱰ ᱠᱚ ᱡᱩᱛ ᱟᱠᱟᱱᱟ, ᱥᱴᱮᱱᱰ ᱨᱮᱵᱚ ᱫᱚᱦᱚᱭᱟ᱾ ᱟᱨ ᱥᱟᱭᱠᱮᱞ ᱥᱴᱮᱱᱰ ᱫᱚ ᱱᱟᱦᱟᱜ ᱱᱚᱜᱼᱚ ᱱᱟ ᱯᱟᱦᱴᱟ ᱨᱮ ᱢᱮᱱᱟᱜᱼᱟ᱾ ᱱᱚᱜᱼᱚ ᱱᱚᱝᱠᱟ ᱱᱟᱦᱟᱜ ᱠᱚ ᱥᱴᱮᱱᱰ ᱟᱠᱟᱫᱼᱟ᱾ ᱡᱟᱦᱟᱸᱭ ᱠᱚ ᱱᱟᱦᱟᱜ ᱡᱟᱦᱟᱸ ᱞᱮᱠᱟᱱᱟᱜ ᱛᱮᱜᱮ ᱵᱚ ᱦᱤᱡᱩᱜᱼᱟ, ᱱᱤᱦᱟᱹᱛᱤ ᱥᱴᱮᱱᱰ ᱨᱮᱵᱚ ᱫᱚᱦᱚ ᱞᱮᱠᱷᱟᱱ ᱫᱚ ᱟᱹᱰᱤ ᱱᱟᱯᱟᱭᱚᱜᱼᱟ᱾ ᱟᱨ ᱧᱮᱞᱟᱵᱚ ᱢᱟᱲᱟᱝ ᱥᱮᱫ ᱛᱤᱱᱟᱹᱜ ᱦᱚᱲ ᱱᱟᱦᱟᱜ ᱠᱚ ᱦᱮᱡ ᱟᱠᱟᱱᱟ, ᱛᱤᱱᱟᱹᱜ ᱱᱟᱦᱟᱜ ᱠᱚ ᱡᱟᱣᱨᱟᱜᱼᱟ᱾ ᱟᱨ ᱱᱚᱜᱼᱚ ᱱᱚᱰᱮ ᱢᱤᱫᱴᱟᱝ ᱱᱚᱣᱟ ᱜᱮᱴ ᱵᱟᱵᱚ ᱧᱮᱞᱮᱜᱼᱟ, ᱱᱚᱣᱟ ᱫᱚ ᱢᱮᱱ ᱜᱮᱴ ᱠᱷᱚᱱᱟᱜ ᱱᱚᱣᱟ ᱫᱚ ᱥᱮᱠᱮᱱᱰ ᱜᱮᱴ ᱠᱟᱱᱟ᱾ ᱡᱟᱦᱟᱸ ᱠᱤ ᱚᱱᱟ ᱢᱟᱲᱟᱝ ᱥᱮᱫ ᱨᱮ ᱵᱚᱸᱜᱟ ᱵᱩᱨᱩ ᱦᱩᱭᱩᱜᱼᱟ ᱟᱨ ᱜᱟᱹᱰᱤ ᱢᱚᱴᱚᱨ ᱠᱚ ᱪᱟᱞᱟᱜᱼᱟ, ᱟᱨ ᱡᱟᱦᱟᱸ ᱠᱤ ᱱᱟᱦᱟᱜ ᱠᱚ ᱵᱷᱚᱠᱛᱚ ᱠᱚ ᱱᱟᱦᱟᱜ ᱢᱮᱱᱟᱜ ᱠᱚᱣᱟ, ᱩᱱᱠᱩ ᱠᱚᱠᱚ ᱚᱥᱩᱵᱤᱫᱷᱟ ᱤᱫᱤ ᱠᱟᱛᱮ ᱚᱱᱛᱮ ᱜᱟᱹᱰᱤ ᱫᱚ ᱱᱟᱦᱟᱜ ᱠᱚ ᱢᱟᱱᱟᱭᱮᱫᱼᱟ᱾ ᱚᱱᱟ ᱤᱫᱤ ᱠᱟᱛᱮ ᱱᱚᱣᱟ ᱛᱟᱞᱟ ᱨᱮᱠᱚ ᱜᱮᱴ ᱟᱠᱟᱫᱼᱟ᱾ ᱟᱨ ᱡᱚᱛᱚ ᱦᱚᱲ ᱜᱮ ᱡᱟᱦᱟᱸ ᱛᱤᱱᱟᱹᱜ ᱜᱮ ᱵᱚᱸᱜᱟ ᱵᱷᱚᱠᱛᱚ ᱨᱮ ᱵᱚ ᱢᱮᱱᱟᱜ ᱵᱚᱱᱟ, ᱛᱚ ᱚᱱᱠᱟ ᱫᱚ ᱱᱟᱦᱟᱜ ᱢᱟᱲᱟᱝ ᱥᱮᱫ ᱡᱟᱦᱟᱸ ᱠᱤ ᱵᱚᱸᱜᱟ ᱠᱚ ᱦᱩᱭᱩᱜᱼᱟ, ᱚᱱᱛᱮ ᱫᱚ ᱱᱟᱦᱟᱜ ᱡᱟᱦᱟᱸ ᱛᱤᱥᱚᱜ ᱜᱮ ᱱᱟᱦᱟᱜ ᱵᱚ ᱦᱤᱡᱩᱜ ᱱᱚᱣᱟ ᱵᱩᱨᱩ ᱵᱚᱸᱜᱟ ᱩᱫᱟᱹᱞ, ᱛᱚ ᱚᱱᱟ ᱵᱚᱸᱜᱟ ᱴᱷᱟᱶ ᱥᱮᱱ ᱫᱚ ᱱᱟᱦᱟᱜ ᱟᱞᱚᱵᱚᱱ ᱤᱫᱤ ᱢᱟ, ᱡᱩᱫᱤ ᱱᱚᱣᱟ ᱵᱷᱤᱰᱤᱭᱳ ᱱᱟᱦᱟᱜ ᱵᱚᱱ ᱧᱟᱢᱟ᱾ ସାର୍, ମୁଁ ଆପଣଙ୍କୁ କିଛି ଅନୁରୋଧ କରିବି ଯେ ମୋ ଯେତିକି ଦର୍ଶକ ଅଛନ୍ତି ବା ଯେତିକି ସବସ୍କ୍ରାଇବ୍ ଅଛନ୍ତି, ହଁ ସାର୍। ଆଉ ଆପଣଙ୍କର ମତାମତ ଅନୁସାରେ ଆପଣଙ୍କୁ ମୋ ଦର୍ଶକଙ୍କୁ କ'ଣ କହିବାକୁ ଚାହୁଁଛନ୍ତି? ନିଶ୍ଚୟ ସାର୍। ତ ଆମର ଯେଉଁ ଆଜି ଗୁଣାରାମ ଭାଇଙ୍କ ସହିତ ଦେଖା ହେଲା, ତ ଅଚାନକ ଦେଖା ହେଲା, ସେ ବି ଭିଡ଼ିଓ ପୋଷ୍ଟ କରୁଥିଲେ, ମୁଁ ବି କରୁଥିଲି, ଆଉ ସେଇ ଟାଇମ୍ରେ ଦେଖା ହେଲା। ତ ଭାଇ ବର୍ତ୍ତମାନ ଆପଣ ଉପରକୁ ଯାଉଛନ୍ତି ମା ଠାକୁରାଣୀ ପାଖକୁ? ଆଜ୍ଞା। ତ ଭାଇ ଯାଉଛନ୍ତି, ସେଠିକାର ଭ୍ୟୁ ବି ଆପଣଙ୍କୁ ଡିଟେଲ୍ସ ଦେଖେଇବେ। ତ ମୁଁ ଚାହୁଁଛି ଯେ ଆପଣମାନେ ଏପର୍ଯ୍ୟନ୍ତ ଯେଉଁ ଭାଇ ଭଉଣୀମାନେ ଆମ ଭିଡ଼ିଓ ସହିତ ଯୋଡ଼ି ହେଇଥିବେ, ତ ଆମର ଯେଉଁ ଜିରୋ ଗୁଣାରାମ କରିଛନ୍ତି ଯେଉଁ ଚ୍ୟାନେଲ୍, ତାକୁ ସବସ୍କ୍ରାଇବ୍ କରନ୍ତୁ ଏବଂ ଅଧିକରୁ ଅଧିକ ଫ୍ରେଣ୍ଡ ସର୍କଲ୍ ଯେତିକି ବି ଅଛନ୍ତି ସେୟାର କରନ୍ତୁ, ତାକି ପ୍ରତ୍ୟେକ ଯେଉଁ ଭାଇ ଭଉଣୀମାନେ ଏ ବର୍ଷ ଆସିପାରିନାହାନ୍ତି, ନେକ୍ସଟ ଇୟର୍ ନିଶ୍ଚୟ ଆସିବେ। ଆଉ ଏଇଟା ମକର ପରେ ମେଳାଟା ହୁଏ, ମକରରୁ ଯେଉଁ ତିନିଟା ଗୁରୁବାର ବା ଥାର୍ଡ଼ ୱିକ୍ ଯେଉଁ ପଡ଼େ, ଥାର୍ଡ଼ ମାନେ ତୃତୀୟ ସପ୍ତାହର ଗୁରୁବାର, ତ ସେଇ ଗୁରୁବାରରେ ହୁଏ। ସେମିତି ଡେଟ୍ କିଛି କନଫର୍ମ ଡେଟ୍ ତାର ନଥାଏ। ତ ଆପଣମାନେ ଆସନ୍ତୁ, ଏଠିକାର ମା ଠାକୁରାଣୀଙ୍କୁ ଦର୍ଶନ କରନ୍ତୁ ଏବଂ ଏଠି ଯେଉଁ ପାହାଡ଼ରେ ଯିବା ଆସିବା, ଏଥିରେ ବହୁତ ସାରା ମଜା ଆପଣ ନେଇପାରିବେ, ଆନନ୍ଦ ନେଇପାରିବେ। ଆଉ ଏଠି ଦେଖାଯାଏ ତ ମୁଁ ଆଜି ଦେଖିବା ଭିତରେ ମୋଟାମୋଟି ଅପ୍ ଟୁ ଯଦି ଭିଡ଼ିଓ ବି ଦେଖିବା, ଅପ୍ ଟୁ 40-50 ହଜାର ଲୋକଙ୍କର ସମାଗମ ବି ହେଇଛି। ଆପଣ ଯେଉଁ ସାର୍ ଯାଉଛନ୍ତି ଆଗକୁ, ସେଠି ଗଲେ ସେ ସେଠିକାର ଆଜିକାର ମାହୋଲ ଦେଖେଇବେ। ତ ଠିକ୍ ଅଛି, ଆପଣମାନେ ସପୋର୍ଟ କରୁଥାନ୍ତୁ, ଆଉ ଆମେ ଆପଣଙ୍କୁ ନୂଆ ନୂଆ ଏ ଟାଇପ୍ର ଭିଡ଼ିଓ ଆମେ ଦେବୁ ଆଗକୁ। ତ ଠିକ୍ ଅଛି, thank you so much ଭାଇ। ଧନ୍ୟବାଦ। ଏ ସାରଙ୍କୁ ଦେଖା ହେବା ସହିତ ମୁଁ ତାକୁ ବହୁତ ଅଭିନନ୍ଦନ ଦେବି। ହଁ, ତ ମୋର ଚ୍ୟାନେଲ୍ ନାମ ହେଲା ସାର୍ ରଞ୍ଜିତ ବାରିପଦା ମାରିଲେ ଆସିଯିବ। ହଁ, ତାଙ୍କ ଚ୍ୟାନେଲ୍ ନାଁ ତ କହିଲେ। ତ ଠିକ୍ ଅଛି, ଆପଣ ଭିଡ଼ିଓ ଦେଖନ୍ତୁ, ଲାଇକ୍ କରନ୍ତୁ ଏବଂ ଭିଡ଼ିଓ ଟିକେ ଅଧିକ ଅଧିକ ସେୟାର କରନ୍ତୁ, ଯାଦ୍ୱାରା କି ଆମର ପ୍ରତ୍ୟେକଟି ଭାଇ ଭଉଣୀମାନେ ଆମର ଭିଡ଼ିଓ ପାଇପାରିବେ ଆଉ ସେମାନେ ଉପକୃତ ହୋଇପାରିବେ। ଆଉ ତ ଠିକ୍ ଅଛି ସାର୍, ନମସ୍କାର। ହଁ, thank you. Thank you sir. ᱱᱚᱰᱮ ᱱᱟᱦᱟᱜ ᱱᱩᱠᱩ ᱡᱟᱦᱟᱸ ᱵᱟᱵᱚᱱ ᱧᱮᱞᱮᱫ ᱠᱚᱣᱟ, ᱱᱩᱠᱩ ᱵᱟᱨ ᱫᱷᱟᱹᱲᱤ ᱛᱮ, ᱱᱩᱠᱩ ᱫᱚ ᱡᱚᱛᱚ ᱵᱚᱸᱜᱟ ᱵᱷᱚᱠᱛᱚ ᱠᱟᱱᱟ ᱠᱚ᱾ ᱟᱨ ᱱᱚᱣᱟ ᱢᱚᱱᱫᱤᱨ ᱫᱚ ᱱᱟᱦᱟᱜ ᱱᱚᱜᱼᱚ ᱱᱚᱰᱮ ᱢᱮᱱᱟᱜᱼᱟ᱾ ᱱᱚᱣᱟ ᱢᱚᱱᱫᱤᱨ ᱫᱚ ᱡᱟᱦᱟᱸ ᱠᱤ ᱚᱱᱟ ᱵᱩᱨᱩ ᱵᱟᱝ ᱧᱮᱞᱚᱜ ᱠᱟᱱᱟ, ᱚᱱᱟ ᱵᱩᱨᱩ ᱞᱟᱛᱟᱨ ᱨᱮ ᱱᱚᱣᱟ ᱢᱚᱱᱫᱤᱨ ᱫᱚ ᱢᱮᱱᱟᱜᱼᱟ᱾ ᱱᱚᱰᱮ ᱢᱤᱫ ᱦᱚᱲ ᱜᱚᱢᱠᱮᱧ ᱧᱟᱢ ᱟᱠᱟᱫᱮᱭᱟ ᱟᱨ ᱱᱚᱣᱟ ᱢᱚᱱᱫᱤᱨ ᱵᱤᱥᱚᱭ ᱛᱮ ᱠᱤᱪᱷᱤ ᱢᱤᱫ ᱵᱟᱨ ᱯᱚᱫ ᱠᱟᱛᱷᱟᱧ ᱠᱩᱞᱤᱭᱮᱭᱟ ᱟᱨ ᱞᱟᱹᱭ ᱟᱵᱚ ᱱᱟᱦᱟᱜ, ᱟᱸᱡᱚᱢ ᱟᱵᱚ ᱟᱨ ᱵᱟᱰᱟᱭ ᱫᱟᱲᱮᱭᱟᱜ ᱢᱟᱵᱚ᱾ ᱟᱪᱪᱷᱟ ᱜᱚᱢᱠᱮ, ᱟᱹᱵᱤᱱᱟᱜ ᱟᱹᱛᱩ ᱧᱩᱛᱩᱢ ᱵᱤᱱ ᱞᱟᱹᱭᱟ ᱟᱨ ᱟᱹᱵᱤᱱᱟᱜ ᱧᱩᱛᱩᱢ ᱵᱤᱱ ᱞᱟᱹᱭᱟ᱾ ᱱᱚᱣᱟ ᱟᱹᱛᱩ ᱨᱮᱱᱟᱜ ᱧᱩᱛᱩᱢ ᱫᱚ ᱩᱫᱟᱹᱞ ᱟᱹᱛᱩ ᱟᱨ ᱟᱹᱞᱤᱧᱟᱜ ᱧᱩᱛᱩᱢ ᱦᱚᱸ ᱦᱩᱭᱩᱜ ᱠᱟᱱᱟ ᱥᱤᱝᱨᱟᱹᱭ ᱢᱩᱨᱢᱩ᱾ ᱟᱨ ᱱᱚᱰᱮᱱᱟᱜ ᱵᱚᱸᱜᱟ ᱵᱩᱨᱩ ᱵᱤᱥᱚᱭ ᱛᱮ ᱠᱤᱪᱷᱩ ᱵᱤᱱ ᱞᱟᱹᱭ ᱧᱚᱜᱟ, ᱛᱤᱱᱟᱹᱜ ᱩᱢᱮᱨ ᱠᱷᱚᱱᱟᱜ ᱱᱟᱦᱟᱜ ᱱᱚᱰᱮ ᱠᱚ ᱵᱚᱸᱜᱟ ᱵᱩᱨᱩ ᱟᱹᱜᱩ ᱟᱠᱟᱫ, ᱱᱚᱰᱮ ᱵᱚᱸᱜᱟ ᱵᱩᱨᱩ ᱠᱟᱛᱮ ᱱᱩᱠᱩ ᱡᱟᱦᱟᱸ ᱛᱤᱱᱟᱹᱜ ᱜᱮ ᱵᱷᱚᱠᱛᱚ ᱢᱮᱱᱟᱜ ᱠᱚᱣᱟ, ᱛᱤᱱᱟᱹᱜ ᱥᱚᱯᱷᱚᱞ ᱠᱚ ᱧᱟᱢ ᱟᱠᱟᱫ, ᱟᱹᱵᱤᱱᱟᱜ ᱢᱮᱫ ᱥᱟᱢᱟᱝ ᱨᱮ ᱡᱟᱦᱟᱸ ᱛᱤᱱᱟᱹᱜ ᱵᱤᱱ ᱱᱟᱦᱟᱜ ᱵᱤᱱ ᱵᱟᱰᱟᱭᱟ, ᱚᱱᱟ ᱵᱤᱱ ᱞᱟᱹᱭᱟ᱾ ᱟᱨ ᱱᱚᱰᱮ ᱟᱹᱰᱤ ᱦᱟᱯᱲᱟᱢ ᱠᱚ ᱵᱤᱫᱟᱹᱞ ᱠᱚᱨᱮ ᱠᱷᱚᱱ ᱜᱮ ᱵᱚᱸᱜᱟ ᱵᱩᱨᱩ ᱟᱹᱜᱩᱭᱮᱫᱼᱟ ᱠᱚ, ᱫᱟᱫᱟ ᱦᱟᱲᱟᱢ ᱠᱚᱦᱚᱸ ᱟᱨ ᱟᱞᱮᱨᱮᱱ ᱜᱚᱲᱚᱢ ᱦᱟᱲᱟᱢ ᱠᱚᱦᱚᱸ ᱵᱚᱸᱜᱟ ᱟᱹᱜᱩ ᱟᱠᱟᱫ ᱠᱚ᱾ ᱢᱟᱲᱟᱝ ᱦᱟᱱᱟ ᱵᱩᱨᱩ ᱪᱚᱴ ᱨᱮᱜᱮ ᱠᱚ ᱵᱚᱸᱜᱟᱭ ᱛᱟᱦᱮᱸ ᱫᱚ, ᱚᱱᱟ ᱯᱚᱨᱮ ᱟᱞᱮ ᱱᱚᱣᱟ ᱟᱹᱛᱩ ᱨᱮᱱ ᱫᱚ ᱱᱚᱜᱼᱚᱭ ᱟᱨᱦᱚᱸ ᱱᱚᱣᱟ ᱟᱹᱛᱩ ᱢᱩᱪᱟᱹᱫ ᱨᱮ ᱵᱚᱸᱜᱟ ᱚᱲᱟᱜ ᱞᱮ ᱵᱮᱱᱟᱣ ᱟᱫ ᱛᱮ ᱟᱨ ᱱᱚᱰᱮ ᱞᱮ ᱵᱚᱸᱜᱟ ᱟᱹᱜᱩᱭᱮᱫᱼᱟ᱾ ᱟᱨ ᱱᱚᱰᱮ ᱟᱞᱮ ᱡᱟᱦᱟᱸ ᱛᱤᱥᱚᱜ ᱡᱟᱦᱟᱱᱟᱜ ᱢᱟᱱᱮ ᱱᱚᱝᱠᱟ ᱟᱠᱟᱞ ᱥᱩᱠᱟᱹᱞ ᱵᱮᱲᱟ ᱨᱮ ᱫᱟᱜ ᱠᱚᱞᱮ ᱠᱷᱚᱡᱚᱜᱼᱟ, ᱱᱩᱭ ᱵᱚᱸᱜᱟ ᱢᱟᱱᱮ ᱫᱟᱜ ᱠᱚ ᱟᱹᱜᱩᱭᱟ ᱢᱮᱱᱛᱮ ᱟᱞᱮ ᱯᱟᱹᱛᱭᱟᱹᱣ ᱢᱮᱱᱟᱜᱼᱟ᱾ ᱡᱟᱦᱳ, ᱟᱹᱰᱤ ᱟᱹᱰᱤ ᱤᱧ ᱥᱟᱨᱦᱟᱣ ᱠᱤᱱᱟ, ᱱᱚᱰᱮ ᱵᱚᱸᱜᱟ ᱵᱩᱨᱩ ᱤᱫᱤ ᱠᱟᱛᱮ ᱱᱟᱦᱟᱜ ᱠᱤᱱ ᱞᱟᱹᱭ ᱠᱮᱜᱼᱟ᱾ ᱟᱨ ᱱᱩᱠᱤᱱ ᱡᱟᱦᱟᱸ ᱱᱟᱦᱟᱜ ᱠᱤᱱ ᱞᱟᱹᱭᱮᱜᱼᱟ ᱟᱨ ᱟᱹᱠᱤᱱᱟᱜ ᱡᱟᱦᱟᱸ ᱛᱤᱱᱟᱹᱜ ᱜᱮ ᱡᱤᱵᱚᱱ ᱨᱮ ᱜᱷᱚᱴᱟᱣ ᱟᱠᱟᱱ, ᱚᱱᱟ ᱠᱟᱛᱷᱟ ᱱᱟᱦᱟᱜ ᱢᱟ ᱵᱟᱵᱚ ᱧᱮᱞ ᱟᱠᱟᱫᱼᱟ᱾ ᱛᱚ ᱟᱹᱠᱤᱱ ᱠᱤᱱ ᱠᱟᱹᱢᱤ ᱟᱹᱜᱩ ᱟᱠᱟᱫᱼᱟ, ᱵᱚᱸᱜᱟ ᱵᱩᱨᱩ ᱟᱠᱟᱫᱼᱟ ᱠᱤᱱ ᱟᱨ ᱠᱤᱱ ᱯᱟᱹᱛᱭᱟᱹᱣ ᱟᱠᱟᱱᱟ, ᱧᱮᱞ ᱟᱠᱟᱫᱼᱟ ᱠᱤᱱ᱾ ᱛᱚ ᱱᱚᱰᱮᱱᱤᱡ ᱵᱚᱸᱜᱟ ᱤᱫᱤ ᱠᱟᱛᱮ ᱛᱤᱱᱟᱹᱜ ᱥᱚᱯᱷᱚᱞ ᱟᱠᱟᱱᱟ, ᱚᱱᱟ ᱱᱟᱦᱟᱜ ᱟᱹᱠᱤᱱ ᱠᱤᱱ ᱵᱟᱲᱟᱭᱟ᱾ ᱟᱨ ᱡᱟᱦᱟᱸ ᱛᱤᱱᱟᱹᱜ ᱜᱮ ᱱᱟᱦᱟᱜ ᱱᱚᱣᱟ ᱵᱷᱤᱰᱤᱭᱳ ᱯᱮ ᱧᱟᱢᱟ, ᱮᱱᱠᱷᱟᱱ ᱫᱚ ᱱᱟᱦᱟᱜ ᱫᱟᱨᱟᱭ ᱠᱟᱱ ᱥᱮᱨᱢᱟ ᱱᱤᱦᱟᱹᱛᱤ ᱡᱟᱦᱟᱱᱟᱜ ᱠᱚ ᱱᱟᱦᱟᱜ ᱵᱟᱝ ᱥᱚᱯᱷᱚᱞ ᱟᱠᱟᱱ ᱛᱟᱯᱮ, ᱱᱤᱦᱟᱹᱛᱤ ᱱᱚᱰᱮ ᱢᱟᱱᱥᱤᱠ ᱠᱟᱛᱮ ᱯᱮ ᱪᱟᱞᱟᱜᱼᱟ ᱟᱨ ᱱᱤᱦᱟᱹᱛᱤ ᱥᱚᱯᱷᱚᱞᱚᱜᱼᱟ ᱢᱮᱱᱛᱮ ᱱᱩᱠᱤᱱ ᱜᱚᱢᱠᱮ ᱠᱤᱱ ᱞᱟᱹᱭᱮᱜᱼᱟ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱛᱚ ᱱᱤᱛᱚᱜ ᱫᱚ ᱵᱩᱨᱩ ᱥᱮᱫ ᱤᱧ ᱤᱫᱤ ᱠᱚᱣᱟ᱾ ᱱᱚᱜᱼᱚ ᱱᱟ ᱥᱚᱲᱚᱠ ᱵᱟᱵᱚᱱ ᱧᱮᱞᱮᱜᱼᱟ, ᱱᱚᱣᱟ ᱥᱚᱲᱚᱠ ᱠᱷᱚᱱᱟᱜ ᱜᱮ ᱱᱟᱦᱟᱜ ᱱᱚᱜᱼᱚ ᱱᱚᱝᱠᱟ ᱛᱮ ᱱᱟᱦᱟᱜ ᱦᱚᱨ ᱫᱚ ᱪᱟᱞᱟᱣ ᱟᱠᱟᱱᱟ᱾ ᱛᱚ ᱚᱱᱛᱮ ᱫᱚ ᱚᱱᱠᱟ ᱥᱚᱲᱚᱠ ᱫᱚ ᱱᱟᱦᱟᱜ ᱵᱟᱠᱚ ᱵᱮᱱᱟᱣ ᱟᱠᱟᱫᱼᱟ, ᱱᱚᱣᱟ ᱫᱚ ᱵᱟᱹᱫᱽ ᱥᱮᱫ ᱛᱮ ᱱᱟᱦᱟᱜ ᱪᱟᱞᱟᱣ ᱦᱩᱭᱩᱜᱼᱟ᱾ ᱱᱚᱜᱼᱚᱭ ᱱᱟᱦᱟᱜ ᱱᱚᱣᱟ ᱡᱟᱦᱟᱸ ᱵᱟᱵᱚᱱ ᱧᱮᱞᱮᱜᱼᱟ, ᱚᱱᱟ ᱵᱟᱹᱫᱽ ᱨᱮᱫᱚ ᱱᱚᱰᱮ ᱜᱮ ᱢᱩᱪᱟᱹᱫ ᱮᱱᱟ᱾ ᱟᱨ ᱱᱚᱰᱮ ᱠᱷᱚᱱᱟᱜ ᱫᱚ ᱱᱚᱣᱟ ᱵᱩᱨᱩ ᱵᱷᱤᱛᱨᱤ ᱵᱷᱤᱛᱨᱤ ᱛᱮ ᱪᱟᱞᱟᱜ ᱦᱩᱭᱩᱜᱼᱟ᱾ ᱡᱟᱦᱟᱸ ᱛᱤᱱᱟᱹᱜ ᱱᱟᱦᱟᱜ ᱱᱩᱠᱩ ᱫᱚᱨᱥᱚᱠ ᱠᱚᱵᱚᱱ ᱧᱮᱞᱮᱫ ᱠᱚᱣᱟ, ᱛᱤᱱᱟᱹᱜ ᱨᱟᱹᱥᱠᱟᱹ ᱜᱮᱠᱚ ᱨᱟᱠᱟᱵ ᱠᱟᱱᱟ᱾ ᱪᱚᱞᱚ, ᱟᱵᱚ ᱦᱚᱸᱵᱚ ᱨᱟᱠᱟᱵᱼᱟ ᱵᱩᱨᱩ ᱪᱮᱛᱟᱱ ᱟᱨ ᱧᱮᱞ ᱟᱹᱜᱩᱭᱟᱵᱚ ᱚᱱᱟ ᱪᱮᱛᱟᱱ ᱨᱮᱭᱟᱜ ᱵᱚᱸᱜᱟ ᱪᱮᱫ ᱞᱮᱠᱟ ᱠᱚ ᱵᱚᱸᱜᱟᱭᱟ᱾ ᱱᱚᱜᱼᱚ ᱱᱚᱰᱮ ᱡᱟᱦᱟᱸ ᱛᱤᱱᱟᱹᱜ ᱱᱟᱦᱟᱜ ᱱᱚᱣᱟ ᱵᱟᱵᱚ ᱧᱮᱞᱮᱜᱼᱟ, ᱱᱚᱣᱟ ᱪᱚᱯᱚᱞ᱾ ᱜᱚᱢᱠᱮ, ᱟᱹᱵᱤᱱᱟᱜ ᱧᱩᱛᱩᱢ ᱵᱤᱱ ᱞᱟᱹᱭ ᱧᱚᱜᱟ ᱠᱮ? ᱵᱚᱱᱚ ᱥᱤᱝ ᱵᱚᱱᱚᱯᱩᱨᱛᱤ᱾ ᱟᱹᱞᱤᱧ ᱫᱚ ᱱᱚᱣᱟ ᱫᱚ ᱛᱟᱹᱞᱤᱧ ᱢᱟᱱᱥᱤᱠ ᱛᱟᱦᱮᱸ ᱠᱟᱱ ᱛᱟᱹᱞᱤᱧᱟ᱾ ᱪᱤᱱᱟᱹᱭ ᱞᱤᱧ ᱪᱟᱞᱟᱣᱟ, ᱪᱤᱱᱟᱹᱭ ᱨᱮᱞᱤᱧ ᱟᱫ ᱞᱮᱱᱟ᱾ ᱟᱫ ᱞᱮᱱᱟᱞᱤᱧ ᱚᱸᱰᱮ, ᱱᱩᱭ ᱦᱟᱲᱟᱢ ᱟᱨ ᱵᱩᱰᱷᱤ ᱞᱤᱧ ᱦᱚᱦᱚᱣᱟᱫ ᱠᱤᱱᱟ᱾ ᱩᱱᱠᱤᱱ ᱦᱚᱦᱚ ᱠᱟᱱ, "ᱴᱷᱟᱹᱠᱨᱟᱹᱱ ᱵᱟᱵᱟ, ᱤᱧ ᱫᱚ ᱢᱟᱥᱮ ᱚᱠᱟᱧ ᱟᱫ ᱮᱱ ᱫᱚ, ᱚᱠᱟ ᱥᱮᱫ ᱤᱧ ᱪᱟᱞᱟᱜᱼᱟ?" ᱪᱟᱞᱟᱣᱮᱱ ᱠᱷᱟᱱᱤᱧ ᱢᱤᱫᱴᱟᱝ ᱦᱟᱲᱟᱢᱮ ᱦᱮᱡ ᱮᱱᱟ, ᱱᱚᱰᱮ ᱪᱟᱫᱚᱨᱮ ᱫᱚᱦᱚ ᱟᱠᱟᱫᱼᱟ᱾ ᱟᱫᱚ ᱢᱤᱛᱟᱹᱧ ᱠᱟᱱᱟ, "ᱵᱟᱹᱵᱩ, ᱚᱠᱟ ᱥᱮᱫ ᱮᱢ ᱪᱟᱞᱟᱜᱼᱟ?" ᱛᱟᱭᱱᱚᱢ ᱵᱚᱜᱤ ᱨᱤᱧ ᱫᱩᱲᱩᱵ ᱮᱱᱟ, ᱮᱱ ᱨᱮᱦᱚᱸ ᱟᱹᱰᱤ ᱠᱚᱥᱴᱚ ᱛᱮ ᱦᱮᱡ ᱮᱱᱟ᱾ ᱦᱮᱡ ᱮᱱᱟᱹᱧ, ᱥᱮᱴᱮᱨ ᱮᱱᱟᱹᱧ᱾ ᱤᱱᱟᱹ ᱦᱤᱞᱳᱜ ᱠᱷᱚᱱ ᱱᱚᱣᱟ ᱫᱚ ᱠᱟᱹᱢᱤ ᱫᱚᱧ ᱠᱟᱹᱢᱤ ᱠᱟᱱᱟ᱾ ᱩᱫᱟᱹᱞ ᱟᱹᱛᱩ ᱨᱮ ᱡᱟᱦᱟᱱᱟᱜ ᱵᱩᱨᱩ ᱵᱚᱸᱜᱟ ᱦᱩᱭᱩᱜᱼᱟ, ᱛᱚ ᱱᱚᱰᱮᱱᱤᱡ ᱵᱚᱸᱜᱟ ᱟᱹᱰᱤ ᱜᱮ ᱥᱚᱛᱚᱣᱟᱭ ᱟᱨ ᱟᱹᱰᱤ ᱜᱮ ᱡᱤᱭᱟᱹᱲᱟᱭ᱾ ᱟᱨ ᱡᱟᱦᱟᱸᱭ ᱠᱚ ᱱᱟᱦᱟᱜ ᱡᱩᱫᱤ ᱡᱟᱦᱟᱱᱟᱜ ᱜᱮ ᱮᱴᱠᱮᱴᱚᱬᱮ ᱨᱮᱵᱚ ᱧᱩᱨᱩᱜᱼᱟ ᱟᱨ ᱵᱟᱠᱷᱟᱱ ᱵᱚ ᱯᱟᱲᱟᱜᱼᱟ, ᱮᱱᱠᱷᱟᱱ ᱱᱚᱰᱮ ᱵᱚ ᱢᱟᱹᱱᱥᱤᱠ ᱢᱟ ᱟᱨ ᱚᱱᱟ ᱨᱮᱭᱟᱜ ᱥᱚᱯᱷᱚᱞ ᱵᱚ ᱧᱟᱢᱟ ᱪᱮ ᱵᱟᱝᱟ, ᱚᱱᱟ ᱫᱚᱥᱟᱨ ᱵᱚᱨᱥᱚ ᱨᱮᱜᱮ ᱱᱟᱦᱟᱜ ᱚᱱᱟ ᱨᱮᱡᱟᱞᱴ ᱫᱚᱵᱚ ᱧᱟᱢᱟ, ᱡᱟᱦᱟᱸ ᱠᱤ ᱱᱩᱠᱤᱱ ᱜᱚᱢᱠᱮ ᱛᱤᱠᱤᱱ ᱠᱤᱱ ᱧᱟᱢ ᱟᱠᱟᱫ᱾ ᱦᱚᱸ ᱜᱚᱢᱠᱮ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱦᱚᱸ᱾ ᱱᱚᱜᱼᱚ ᱱᱚᱝᱠᱟ ᱱᱟᱦᱟᱜ ᱵᱚᱱ ᱧᱮᱞ ᱫᱟᱲᱮᱭᱟᱠᱚ ᱠᱟᱱ ᱠᱟᱱᱟ, ᱵᱩᱨᱩ ᱵᱷᱤᱛᱨᱤ ᱵᱷᱤᱛᱨᱤ ᱛᱮ ᱪᱮᱫ ᱞᱮᱠᱟ ᱵᱚᱸᱜᱟ ᱠᱟᱛᱮ ᱠᱚ ᱟᱬᱜᱚᱱ ᱠᱟᱱᱟ᱾ ᱟᱨ ᱡᱟᱦᱟᱸ ᱛᱤᱱᱟᱹᱜ ᱱᱟᱦᱟᱜ ᱵᱟᱠᱚ ᱵᱚᱸᱜᱟ ᱟᱠᱟᱫᱼᱟ ᱟᱨ ᱵᱟᱠᱚ ᱧᱮᱞ ᱟᱠᱟᱫᱼᱟ, ᱚᱱᱟ ᱡᱟᱭᱜᱟ ᱪᱮᱛᱟᱱ ᱥᱮᱫ ᱠᱚ ᱨᱟᱠᱟᱵ ᱠᱟᱱᱟ᱾ ᱧᱮᱞᱟᱵᱚ ᱢᱟᱲᱟᱝ ᱥᱮᱫ ᱟᱨᱦᱚᱸ ᱛᱤᱱᱟᱹᱜ ᱫᱟᱲᱟᱝ ᱧᱟᱢᱚᱜᱼᱟ᱾ ᱱᱚᱜᱼᱚ ᱱᱚᱰᱮ ᱱᱟᱦᱟᱜ ᱵᱚᱱ ᱧᱮᱞ ᱠᱚᱣᱟ, ᱱᱚᱜᱼᱚ ᱱᱟ ᱫᱚ ᱯᱩᱨᱟᱹ ᱫᱚᱥᱟᱨ ᱫᱟᱲᱟᱝ ᱠᱟᱱᱟ ᱱᱟᱦᱟᱜ᱾ ᱯᱨᱚᱛᱷᱚᱢ ᱫᱟᱲᱟᱝ ᱦᱟᱸᱜ ᱫᱚ ᱵᱟᱹᱧ ᱧᱮᱞ ᱦᱚᱪᱚ ᱞᱮᱫ ᱵᱚᱱᱟ ᱪᱮᱫ ᱞᱮᱠᱟ ᱱᱟᱦᱟᱜ ᱠᱚ ᱨᱩᱣᱟᱹᱲ ᱠᱟᱱᱟ᱾ ᱟᱨ ᱟᱹᱰᱤ ᱦᱟᱦᱟᱲᱟ ᱦᱚᱸ ᱵᱩᱡᱷᱟᱹᱜ ᱠᱟᱱᱟ ᱟᱨ ᱵᱚᱛᱚᱨ ᱦᱚᱸ ᱵᱩᱡᱷᱟᱹᱜ ᱠᱟᱱᱟ᱾ ᱯᱩᱨᱟᱹ ᱵᱷᱤᱛᱨᱤ ᱵᱷᱤᱛᱨᱤ ᱛᱮ, ᱵᱩᱨᱩ ᱵᱷᱤᱛᱨᱤ ᱵᱷᱤᱛᱨᱤ ᱛᱮ ᱪᱟᱞᱟᱣ ᱦᱩᱭᱩᱜ ᱠᱟᱱᱟ᱾ ᱚᱱᱠᱟ ᱯᱩᱨᱟᱹ ᱵᱷᱤᱛᱨᱤ ᱵᱷᱤᱛᱨᱤ ᱛᱮ ᱪᱟᱞᱟᱣ ᱦᱩᱭᱩᱜ ᱠᱟᱱᱟ᱾ ᱟᱨ ᱱᱩᱠᱩ ᱫᱚᱨᱥᱚᱠ ᱠᱚ ᱡᱟᱦᱟᱸ ᱠᱤ ᱵᱩᱨᱩ ᱪᱮᱛᱟᱱ ᱨᱮ ᱧᱮᱧᱮᱞ ᱥᱟᱱᱟᱦᱟ, ᱱᱩᱠᱩ ᱠᱚ ᱥᱟᱱᱟᱢ ᱱᱟᱦᱟᱜ ᱠᱚ ᱛᱟᱲᱟᱢ ᱟᱠᱟᱫᱼᱟ ᱠᱚ᱾ ᱟᱨ ᱤᱧ ᱦᱚᱸ ᱛᱟᱲᱟᱢ ᱠᱟᱛᱮ ᱜᱤᱧ ᱪᱟᱞᱟᱜ ᱠᱟᱱᱟ᱾ ᱳᱦ, ᱞᱟᱸᱜᱟ ᱪᱟᱵᱟ ᱜᱚᱫ ᱮᱱᱟᱹᱧ᱾ ᱟᱹᱰᱤ ᱡᱤᱞᱤᱧ ᱫᱟᱬᱟᱱ ᱠᱟᱱᱟ᱾ ᱚᱠᱚᱭᱤᱧ ᱠᱩᱞᱤᱭᱮᱭᱟ ᱱᱚᱣᱟ ᱫᱟᱬᱟᱱ ᱛᱤᱱᱨᱮ ᱪᱟᱵᱟᱜᱼᱟ? ᱟᱨ ᱵᱩᱨᱩ ᱪᱚᱴ ᱨᱟᱠᱟᱵ ᱠᱟᱛᱮ ᱵᱚᱸᱜᱟᱧ ᱧᱮᱞᱟ᱾ ᱵᱚᱭᱦᱟ, ᱟᱹᱵᱤᱱ ᱞᱟᱹᱭ ᱵᱤᱱ ᱥᱮ, ᱛᱤᱱᱟᱹᱜ ᱡᱤᱞᱤᱧ ᱢᱮᱱᱟᱜᱼᱟ? ᱱᱩᱭ ᱜᱚᱢᱠᱮ ᱵᱟᱭ ᱞᱟᱹᱭ ᱞᱮᱜᱼᱟ, ᱪᱮᱫᱟᱜ ᱥᱮ ᱱᱟᱦᱟᱜ ᱡᱟᱦᱟᱸ ᱵᱩᱡᱷᱟᱹᱜ ᱠᱟᱱᱟ, ᱛᱟᱲᱟᱢ ᱛᱟᱲᱟᱢ ᱛᱮ ᱞᱟᱸᱜᱟ ᱟᱠᱟᱱᱟᱭ᱾ ᱵᱚᱭᱦᱟ, ᱟᱨ ᱛᱤᱱᱟᱹᱜ ᱡᱤᱞᱤᱧ ᱞᱮ ᱪᱟᱞᱟᱜᱼᱟ? ᱟᱫᱷᱟ ᱵᱤᱱ ᱥᱮᱴᱮᱨ ᱟᱠᱟᱱᱟ᱾ ᱟᱫᱷᱟ? ᱟᱨ ᱟᱫᱷᱟ ᱞᱤᱧ ᱪᱟᱞᱟᱜᱼᱟ ᱛᱚ? ᱱᱚᱰᱮ ᱢᱤᱫ ᱦᱚᱲ ᱛᱟᱞᱟᱨᱤᱧ ᱠᱩᱞᱤ ᱠᱮᱫᱮᱭᱟ, ᱡᱟᱦᱟᱸ ᱛᱤᱱᱟᱹᱜ ᱥᱟᱺᱜᱤᱧᱮᱢ ᱦᱮᱡ ᱟᱠᱟᱱᱟ, ᱟᱨᱦᱚᱸ ᱩᱱᱟᱹᱜ ᱥᱟᱺᱜᱤᱧᱮᱢ ᱪᱟᱞᱟᱜᱼᱟ, ᱛᱚᱵᱮ ᱠᱟᱛᱮ ᱩᱛᱟᱹᱨ ᱵᱩᱨᱩ ᱪᱚᱴᱮᱢ ᱨᱟᱠᱟᱵᱼᱟ᱾ ᱞᱟᱸᱜᱟ ᱪᱟᱵᱟᱭᱮᱱᱟᱹᱧ ᱮᱠᱫᱚᱢ, ᱩᱫᱽᱜᱟᱹᱨ ᱫᱟᱜ ᱠᱚ ᱚᱰᱚᱠ ᱩᱛᱟᱹᱨ ᱮᱱᱟ᱾ ᱛᱤᱱ ᱨᱤᱧ ᱥᱮᱴᱮᱨᱚᱜᱼᱟ, ᱛᱚᱵᱮ ᱠᱟᱛᱮ ᱩᱛᱟᱹᱨ ᱵᱩᱨᱩ ᱪᱮᱛᱟᱱ ᱥᱮᱫᱟᱜ ᱱᱟᱦᱟᱜ ᱤᱧ ᱧᱮᱞ ᱦᱚᱪᱚ ᱵᱚᱱᱟ᱾ ᱱᱚᱜᱼᱚ ᱱᱚᱣᱟ ᱡᱚ ᱫᱟᱬᱟᱱ ᱵᱟᱵᱚᱱ ᱧᱮᱞᱮᱜᱼᱟ, ᱱᱚᱜᱼᱚ ᱱᱟ ᱫᱚ ᱯᱟᱞᱮ ᱢᱩᱪᱟᱹᱫ ᱫᱟᱬᱟᱱ ᱠᱟᱱᱟ᱾ ᱱᱚᱣᱟ ᱫᱟᱬᱟᱱ ᱯᱟᱞᱮ ᱪᱟᱵᱟ ᱞᱮᱱᱠᱷᱟᱱ ᱫᱚ ᱱᱤᱦᱟᱹᱛᱤ ᱚᱱᱟ ᱵᱩᱨᱩ ᱪᱚᱴ ᱨᱮᱭᱟᱜ ᱵᱚᱸᱜᱟ ᱱᱟᱦᱟᱜ ᱵᱚᱱ ᱧᱮᱞᱟ᱾ ସାର୍, ଆପଣ କହିବେ କି ଏଇ ଏଠାରୁ ଆଉ କେତେ ଦୂର ଅଛି, ଯୋଉ ଜାଗାରେ ପୂଜା ହୁଏ? ଆପଣ ଜାଣିନାହାନ୍ତି? ᱱᱩᱠᱤᱱ ᱡᱟᱦᱟᱸ ᱱᱚᱰᱮ ᱯᱩᱞᱤᱥ ᱵᱟᱹᱵᱩ ᱛᱟᱹᱠᱤᱱ ᱢᱮᱱᱟᱜ ᱠᱤᱱᱟ, ᱱᱩᱠᱤᱱ ᱤᱧ ᱠᱩᱞᱤ ᱠᱮᱫ ᱠᱤᱱᱟ, ᱱᱚᱣᱟ ᱫᱟᱬᱟᱱ ᱠᱷᱚᱱᱟᱜ ᱛᱤᱱᱟᱹᱜ ᱡᱤᱞᱤᱧ ᱞᱮ ᱪᱟᱞᱟᱣ ᱞᱮᱱᱠᱷᱟᱱ ᱟᱞᱮ ᱵᱚᱸᱜᱟ ᱥᱛᱷᱟᱱ ᱞᱮ ᱥᱮᱴᱮᱨ ᱫᱟᱲᱮᱭᱟᱜᱼᱟ? ᱛᱚ ᱱᱩᱠᱤᱱ ᱯᱩᱞᱤᱥ ᱵᱟᱹᱵᱩ ᱦᱚᱸᱠᱤᱱ ᱢᱮᱱᱮᱜᱼᱟ, ᱡᱟᱦᱟᱸ ᱟᱹᱞᱤᱧ ᱯᱨᱚᱴᱮᱠᱥᱚᱱ ᱜᱮᱥᱮ ᱠᱚ ᱮᱢ ᱟᱠᱟᱫ ᱞᱤᱧᱟ, ᱛᱚ ᱛᱤᱱᱟᱹᱜ ᱫᱟᱬᱟᱱ ᱯᱚᱨᱮ ᱵᱚᱸᱜᱟ ᱡᱟᱭᱜᱟ ᱧᱟᱢᱚᱜᱼᱟ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱱᱚᱰᱮ ᱡᱟᱦᱟᱸ ᱛᱤᱱᱟᱹᱜ ᱱᱩᱠᱩ ᱦᱚᱲ ᱵᱚᱱ ᱧᱮᱞᱮᱫ ᱠᱚᱣᱟ, ᱱᱚᱣᱟ ᱫᱚ ᱵᱚᱸᱜᱟ ᱨᱮᱭᱟᱜ ᱞᱟᱛᱟᱨ ᱡᱟᱭᱜᱟ ᱠᱟᱱᱟ᱾ ᱟᱨ ᱱᱚᱜᱼᱚᱭ ᱡᱮ ᱱᱚᱣᱟ ᱫᱟᱬᱟᱱ ᱵᱟᱵᱚᱱ ᱧᱮᱞᱮᱜᱼᱟ, ᱱᱚᱣᱟ ᱫᱚ ᱫᱟᱬᱟᱱ ᱨᱮᱭᱟᱜ ᱢᱩᱪᱟᱹᱫ ᱡᱟᱭᱜᱟ ᱠᱟᱱᱟ, ᱡᱟᱦᱟᱸ ᱠᱤ ᱱᱚᱣᱟ ᱫᱟᱬᱟᱱ ᱵᱚ ᱨᱟᱠᱟᱵ ᱞᱮᱱᱠᱷᱟᱱ ᱫᱚ ᱡᱟᱦᱟᱸ ᱨᱮᱠᱚ ᱵᱚᱸᱜᱟᱭᱟ, ᱚᱱᱟ ᱴᱷᱟᱶ ᱵᱚ ᱥᱮᱴᱮᱨ ᱫᱟᱲᱮᱭᱟᱜᱼᱟ ᱟᱨ ᱚᱸᱰᱮᱱᱟᱜ ᱵᱚᱸᱜᱟ ᱵᱚ ᱧᱮᱞᱟ᱾ ᱱᱚᱜᱼᱚ ᱱᱚᱝᱠᱟᱱᱟᱜ ᱵᱩᱨᱩ ᱪᱚᱴ ᱨᱮᱭᱟᱜ ᱫᱟᱬᱟᱱ ᱦᱚᱲ ᱠᱚ ᱪᱮᱫ ᱞᱮᱠᱟ ᱠᱚ ᱨᱟᱠᱟᱵ ᱠᱟᱱᱟ, ᱟᱨ ᱚᱱᱟ ᱥᱟᱞᱟᱜ ᱛᱮ ᱤᱧ ᱦᱚᱸᱧ ᱨᱟᱠᱟᱵ ᱠᱟᱱᱟ ᱱᱚᱣᱟ ᱫᱟᱬᱟᱱ ᱨᱮ, ᱵᱤᱰᱟᱹᱣᱮᱫ ᱟᱹᱧ ᱪᱮᱫ ᱞᱮᱠᱟ ᱵᱩᱡᱷᱟᱹᱜᱼᱟ᱾ ᱳᱦ ᱦᱳ ᱦᱳ᱾ ᱟᱹᱰᱤ ᱟᱸᱴ ᱵᱩᱡᱷᱟᱹᱜ ᱠᱟᱱᱟ, ᱯᱩᱨᱟᱹ ᱫᱟᱬᱟᱱ ᱜᱮᱭᱟ᱾ ᱟᱹᱰᱤ ᱢᱩᱥᱠᱤᱞ ᱵᱩᱡᱷᱟᱹᱜ ᱠᱟᱱᱟ ᱱᱚᱣᱟ ᱫᱟᱬᱟᱱ ᱨᱮ, ᱵᱚᱛᱚᱨ ᱪᱟᱵᱟᱭᱮᱱᱟᱹᱧ᱾ ᱵᱟᱠᱷᱟᱱ ᱱᱚᱰᱮ ᱠᱷᱚᱱ ᱯᱟᱞᱴᱤ ᱟᱠᱟᱱ ᱠᱷᱟᱱ ᱚᱲᱟᱜ ᱦᱚᱲ ᱠᱚ ᱢᱮᱱᱟ, "ᱵᱟᱝᱟ, ᱱᱩᱭ ᱢᱟ ᱵᱩᱨᱩ ᱵᱚᱸᱜᱟᱭ ᱪᱟᱞᱟᱣ ᱠᱟᱱᱟ, ᱚᱠᱟᱭᱮᱱᱟᱭ ᱛᱟᱞᱮ?" ᱧᱮᱞᱟᱵᱚᱱ, ᱱᱚᱰᱮ ᱠᱷᱚᱱᱟᱜ ᱫᱟᱬᱟᱱ ᱟᱨᱦᱚᱸ ᱦᱟᱱᱛᱮ ᱢᱮᱱᱟᱜ ᱜᱮᱭᱟ ᱵᱚᱸᱜᱟ ᱡᱟᱭᱜᱟ᱾ ᱱᱤᱛᱚᱜ ᱤᱧ ᱡᱟᱦᱟᱸᱧ ᱛᱤᱸᱜᱩ ᱟᱠᱟᱱᱟ, ᱱᱚᱣᱟ ᱡᱟᱦᱟᱸ ᱵᱟᱵᱚᱱ ᱧᱮᱞᱮᱜᱼᱟ, ᱱᱚᱣᱟ ᱫᱚ ᱱᱟᱦᱟᱜ ᱯᱩᱨᱵᱚ ᱯᱟᱥᱴᱟ ᱨᱮᱭᱟᱜ ᱠᱟᱱᱟ᱾ ᱛᱚ ᱯᱚᱥᱪᱤᱢ ᱯᱟᱥᱴᱟ ᱨᱮᱭᱟᱜ ᱱᱟᱦᱟᱜ ᱵᱚᱱ ᱧᱮᱞᱟ ᱵᱷᱤᱭᱩ ᱪᱮᱫ ᱞᱮᱠᱟ ᱧᱮᱞᱚᱜ ᱠᱟᱱᱟ᱾ ᱟᱹᱰᱤ ᱵᱚᱛᱚᱨ ᱜᱮ᱾ ᱱᱤᱛᱚᱜ ᱫᱚ ᱪᱟᱸᱫᱚ ᱢᱮᱱᱟᱭᱟ ᱪᱮ, ᱚᱱᱟ ᱪᱮᱠᱟ ᱩᱱᱟᱹᱜ ᱵᱮᱥ ᱵᱟᱝ ᱧᱮᱞᱚᱜ ᱠᱟᱱᱟ, ᱵᱟᱠᱷᱟᱱ ᱵᱚᱛᱚᱨ ᱜᱮ ᱵᱩᱡᱷᱟᱹᱜᱼᱟ ᱱᱚᱰᱮ᱾ ᱢᱤᱫ ᱡᱮᱠᱷᱟ ᱡᱩᱫᱤ ᱱᱚᱣᱟ ᱰᱷᱚᱰᱟ ᱨᱮᱢ ᱧᱩᱨ ᱟᱠᱟᱱᱟ, ᱦᱟᱱᱟ ᱯᱟᱥᱴᱟ ᱨᱮᱦᱚᱸ ᱵᱩᱨᱩ, ᱱᱚᱣᱟ ᱯᱟᱥᱴᱟ ᱨᱮᱦᱚᱸ ᱵᱩᱨᱩ, ᱱᱚᱣᱟ ᱛᱟᱞᱟ ᱨᱮ ᱱᱚᱣᱟ ᱰᱷᱚᱰᱟ ᱵᱟᱝ ᱧᱮᱞᱚᱜ ᱠᱟᱱᱟ, ᱱᱚᱣᱟ ᱰᱷᱚᱰᱟ ᱨᱮᱢ ᱧᱩᱨ ᱟᱠᱟᱱ ᱠᱷᱟᱱ ᱫᱚ ᱪᱤᱞᱤ ᱦᱚᱸ ᱵᱟᱠᱚ ᱨᱟᱠᱟᱵ ᱫᱟᱲᱮᱭᱟᱢᱟ᱾ ᱟᱨ ᱱᱚᱜᱼᱚᱭ ᱡᱮ ᱱᱚᱣᱟ ᱯᱟᱥᱴᱟ ᱨᱮ ᱧᱮᱞᱚᱜ ᱠᱟᱱᱟ, ᱱᱚᱣᱟ ᱩᱛᱛᱚᱨ ᱫᱤᱜᱚ ᱥᱮᱱ ᱱᱚᱛᱮᱱᱟᱜ ᱵᱷᱤᱭᱩ ᱠᱚ ᱪᱮᱫ ᱞᱮᱠᱟ ᱧᱮᱞᱚᱜ ᱠᱟᱱᱟ, ᱱᱤᱦᱟᱹᱛᱤ ᱟᱯᱮᱭᱟᱜ ᱢᱚᱛᱟᱢᱚᱛ ᱯᱮ ᱮᱢᱟ ᱠᱚᱢᱮᱱᱴ ᱵᱚᱠᱥ ᱨᱮ, ᱱᱤᱦᱟᱹᱛᱤ ᱮᱢᱟᱵᱚ᱾ ᱡᱟᱦᱟᱸ ᱜᱮ ᱱᱩᱠᱤᱱ ᱜᱚᱢᱠᱮ ᱛᱟᱹᱠᱤᱱ ᱠᱤᱱ ᱵᱟᱲᱟᱭ ᱠᱟᱜ ᱠᱤᱱ, ᱡᱟᱦᱟᱸ ᱤᱧᱤᱧ ᱵᱩᱡᱷᱟᱹᱣᱮᱫᱼᱟ ᱯᱟᱞᱮ ᱤᱧ ᱥᱟᱵᱥᱠᱨᱟᱭᱵᱚᱨ ᱠᱟᱱᱟ ᱠᱤᱱ, ᱚᱱᱠᱟ ᱦᱚᱸ ᱵᱟᱹᱧ ᱠᱩᱞᱤ ᱟᱠᱟᱫ ᱠᱤᱱᱟ᱾ ᱛᱚ ᱧᱟᱯᱟᱢ ᱟᱵᱚ ᱱᱟᱦᱟᱜ ᱫᱩᱥᱨᱟᱹ ᱵᱮᱲᱟ ᱞᱟᱛᱟᱨ ᱨᱮ ᱱᱟᱦᱟᱜ, ᱦᱮᱸ ᱪᱮ? ᱪᱮᱫ ᱞᱮᱠᱟ ᱠᱚ ᱵᱷᱤᱲ ᱟᱠᱟᱱᱟ, ᱱᱤᱦᱟᱹᱛᱤ ᱟᱵᱚ ᱵᱟᱲᱟᱭ ᱫᱟᱲᱮᱭᱟᱜ ᱠᱟᱱ ᱜᱮᱭᱟ, ᱧᱮᱞ ᱵᱟᱲᱟ ᱠᱟᱛᱮ ᱪᱮᱫ ᱞᱮᱠᱟ ᱠᱚ ᱵᱷᱤᱲ ᱟᱠᱟᱱᱟ᱾ ᱫᱚᱢᱮ ᱞᱟᱛᱟᱨ ᱨᱮ ᱡᱟᱦᱟᱸ ᱞᱮᱠᱟ ᱠᱚ ᱵᱷᱤᱲ ᱟᱠᱟᱱᱟ, ᱚᱱᱟ ᱵᱩᱨᱩ ᱪᱚᱴ ᱨᱮᱦᱚᱸ ᱚᱱᱠᱟ ᱠᱚ ᱵᱷᱤᱲ ᱟᱠᱟᱱᱟ᱾ ᱚᱱᱟ ᱵᱩᱨᱩ ᱪᱮᱛᱟᱱ ᱨᱮᱫᱚ ᱱᱟᱦᱟᱜ ᱱᱚᱜᱼᱚ ᱱᱚᱝᱠᱟ ᱱᱟᱦᱟᱜ ᱤᱧ ᱡᱟᱦᱟᱸ ᱛᱤᱱᱟᱹᱜ ᱤᱧ ᱫᱟᱲᱮᱭᱟᱜᱼᱟ ᱛᱟᱵᱚ ᱨᱟᱠᱟᱵ ᱠᱮᱜᱼᱟᱹᱧ᱾ ᱟᱨ ᱱᱤᱛᱚᱜ ᱫᱚ ᱱᱟᱦᱟᱜ ᱱᱚᱜᱼᱚᱭ ᱡᱟᱦᱟᱸ ᱱᱟᱦᱟᱜ ᱵᱟᱵᱚ ᱧᱮᱞᱮᱫᱼᱟ ᱱᱚᱣᱟ ᱫᱟᱲᱟᱝ, ᱱᱤᱛᱚᱜ ᱫᱚ ᱱᱟᱦᱟᱜ ᱤᱧ ᱟᱬᱜᱚᱱ ᱠᱟᱱᱟ᱾ ᱟᱨ ᱧᱮᱞᱟ ᱱᱟᱦᱟᱜ ᱵᱚ ᱞᱟᱛᱟᱨ ᱥᱮᱫ ᱨᱮ᱾ ᱱᱚᱜᱼᱚ ᱱᱚᱝᱠᱟ ᱯᱩᱨᱟᱹ ᱫᱟᱲᱟᱝ ᱜᱮᱭᱟ ᱮᱠᱫᱚᱢ᱾ ᱱᱚᱰᱮ ᱟᱬᱜᱚᱱ ᱞᱟᱹᱜᱤᱫ ᱦᱚᱸ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱢᱤᱫ ᱡᱚᱠᱷᱟ ᱡᱩᱫᱤ ᱠᱟᱴᱟ ᱥᱤᱞᱤᱯ ᱟᱠᱟᱱᱟ, ᱮᱱᱠᱷᱟᱱ ᱫᱚ ᱟᱹᱰᱤ ᱡᱤᱞᱤᱧᱮᱢ ᱦᱚᱥᱚᱨ ᱥᱮᱱᱚᱜᱼᱟ᱾ ᱟᱨ ᱡᱟᱦᱟᱸᱭ ᱜᱮ ᱱᱟᱦᱟᱜ ᱵᱚ ᱦᱤᱡᱩᱜᱼᱟ, ᱡᱟᱦᱟᱸ ᱛᱤᱥᱚᱜ ᱜᱮ ᱱᱟᱦᱟᱜ ᱵᱚ ᱦᱤᱡᱩᱜᱼᱟ, ᱯᱩᱨᱟᱹ ᱦᱩᱥᱤᱭᱟᱹᱨ ᱛᱮᱵᱚ ᱨᱟᱠᱟᱵᱼᱟ ᱟᱨ ᱟᱬᱜᱚᱱ ᱡᱚᱦᱚᱜ ᱦᱚᱸ ᱦᱩᱥᱤᱭᱟᱹᱨ ᱛᱮᱵᱚ ᱟᱬᱜᱚᱱ ᱢᱟ᱾ ᱟᱨ ᱱᱚᱜᱼᱚ ᱱᱚᱝᱠᱟ ᱱᱟᱦᱟᱜ ᱵᱚ ᱧᱮᱞ ᱫᱟᱲᱮᱭᱟᱜ ᱠᱟᱱ ᱜᱮᱭᱟ, ᱵᱷᱤᱰᱤᱭᱳ ᱠᱚ ᱟᱨ ᱫᱟᱬᱟᱱ ᱠᱚ ᱱᱟᱦᱟᱜ ᱵᱚ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱫᱚ ᱱᱟᱦᱟᱜ ᱱᱚᱰᱮ ᱫᱚ ᱤᱱᱟᱹᱜ ᱜᱮ ᱱᱟᱦᱟᱜ ᱤᱧ ᱫᱮᱠᱷᱟᱣ ᱟᱵᱚᱱᱟ, ᱱᱚᱣᱟ ᱵᱩᱨᱩ ᱪᱮᱛᱟᱱ ᱨᱮᱭᱟᱜ, ᱵᱩᱨᱩ ᱵᱷᱤᱛᱤᱨ ᱨᱮᱭᱟᱜ ᱫᱚ᱾ ᱟᱨ ᱟᱹᱰᱤ ᱢᱩᱥᱠᱤᱞ ᱵᱩᱡᱷᱟᱹᱜ ᱠᱟᱱᱟ ᱱᱚᱰᱮ, ᱱᱚᱣᱟ ᱵᱷᱤᱛᱤᱨ ᱨᱮ ᱵᱮᱱᱟᱣ ᱛᱮᱦᱚᱸ᱾ ᱥᱤᱫᱷᱟᱹ ᱧᱟᱯᱟᱢ ᱵᱚᱱ ᱱᱟᱦᱟᱜ ᱞᱟᱛᱟᱨ ᱩᱛᱟᱹᱨ ᱨᱮ᱾